ᱯᱩᱭᱞᱩ ᱨᱮ ᱥᱟᱱᱟᱢ ᱠᱚ ᱡᱚᱦᱟᱨ, ᱱᱚᱣᱟ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱫᱩᱠ ᱥᱟᱞᱟᱜ ᱛᱮ ᱱᱚᱣᱟ ᱵᱷᱤᱰᱤᱭᱳᱧ ᱵᱮᱱᱟᱣᱮᱫᱼᱟ᱾ ᱱᱤᱛᱚᱜ ᱫᱷᱟᱹᱵᱤᱡ ᱪᱮᱫ ᱦᱚᱸ ᱚᱱᱠᱟ ᱠᱟᱹᱢᱤ ᱦᱚᱨᱟ ᱵᱟᱝ ᱦᱩᱭ ᱟᱠᱟᱱᱟ᱾ ᱡᱟᱦᱟᱸ ᱜᱷᱚᱴᱚᱱᱟ ᱛᱤᱨᱤᱝ ᱮᱨᱤᱭᱟ ᱨᱮ ᱜᱷᱚᱴᱟᱣ ᱞᱮᱱᱟ, ᱥᱟᱱᱛᱟᱲ ᱠᱩᱲᱤ ᱪᱮᱛᱟᱱ ᱨᱮ ᱱᱟᱦᱟᱪᱟᱨ ᱦᱩᱭ ᱟᱠᱟᱱᱟ᱾ ᱟᱫᱚ ᱨᱟᱹᱜᱤ ᱱᱚᱣᱟ ᱠᱷᱟᱹᱛᱤᱨ ᱵᱩᱡᱷᱟᱹᱜ ᱠᱟᱱᱟ, ᱥᱟᱱᱛᱟᱲ ᱠᱩᱲᱤ ᱪᱮᱛᱟᱱ ᱨᱮ ᱱᱟᱦᱟᱪᱟᱨ ᱦᱩᱭᱩᱜ ᱠᱟᱱᱟ ᱚᱠᱟᱨᱮ, ᱚᱱᱟ ᱦᱚᱸ ᱨᱟᱥᱴᱨᱚᱯᱚᱛᱤ ᱟᱭᱳ ᱫᱤᱥᱚᱢ ᱨᱮ, ᱢᱮᱱᱫᱚ ᱥᱟᱱᱛᱟᱲ ᱨᱟᱥᱴᱨᱚᱯᱚᱛᱤ ᱛᱟᱦᱮᱸ ᱛᱩᱞᱩᱡ᱾ ᱛᱤᱨᱤᱝ ᱵᱚᱦᱚᱲᱫᱟ ᱮᱨᱤᱭᱟ ᱨᱮᱱᱟᱜ ᱠᱟᱛᱷᱟᱧ ᱞᱟᱹᱭᱮᱫᱼᱟ, ᱨᱟᱭᱨᱚᱝᱯᱩᱨ ᱮᱨᱤᱭᱟ ᱨᱮᱱᱟᱜ ᱠᱟᱛᱷᱟᱧ ᱞᱟᱹᱭᱮᱫᱼᱟ, ᱵᱷᱚᱸᱡᱽ ᱫᱤᱥᱚᱢ ᱨᱮᱱᱟᱜ ᱠᱟᱛᱷᱟᱧ ᱞᱟᱹᱭᱮᱫᱼᱟ᱾ ᱥᱟᱹᱨᱤᱜᱮ ᱵᱚᱭᱦᱟ ᱢᱤᱥᱤ ᱠᱚ, ᱢᱤᱫ ᱜᱷᱚᱴᱚᱱᱟ ᱜᱷᱚᱴᱟᱭᱮᱱᱟ, ᱡᱚᱛᱚ ᱦᱚᱲ ᱵᱚᱱ ᱵᱟᱰᱟᱭ ᱠᱮᱜᱼᱟ, ᱢᱮᱱᱠᱷᱟᱱ ᱱᱤᱛᱚᱜ ᱫᱷᱟᱹᱵᱤᱡ ᱡᱟᱥᱴᱤᱥ ᱜᱮ ᱵᱟᱹᱱᱩᱜ᱾ ᱡᱟᱦᱟᱸᱭ ᱦᱚᱲ ᱩᱱᱤ ᱡᱟᱥᱴᱤᱥ ᱮᱢ ᱵᱟᱠᱷᱨᱟ ᱠᱚ ᱚᱰᱚᱠ ᱞᱮᱱᱟ, ᱩᱱᱠᱩ ᱜᱮ ᱡᱮᱞ ᱠᱚ ᱤᱫᱤ ᱠᱮᱫ ᱠᱚᱣᱟ᱾ ᱢᱮᱱᱫᱚ ᱱᱤᱛᱚᱜ ᱡᱟᱦᱟᱸᱭ ᱡᱮᱞ ᱨᱮ ᱢᱮᱱᱟᱜ ᱠᱚᱣᱟ, ᱩᱱᱠᱩ ᱵᱟᱠᱷᱨᱟ ᱡᱚᱠᱷᱚᱱ ᱟᱨᱦᱚᱸ ᱚᱰᱚᱠ ᱦᱩᱭᱩᱜ ᱠᱟᱱᱟ, ᱩᱱᱠᱩ ᱟᱲᱟᱜ ᱠᱚᱯᱮ, ᱟᱨᱦᱚᱸ ᱱᱚᱰᱮ ᱠᱷᱚᱡ ᱡᱮᱞ ᱯᱮ ᱤᱫᱤ ᱠᱚᱣᱟ᱾ ᱢᱮᱱᱫᱚ ᱚᱠᱚᱭ ᱜᱮ ᱨᱚᱲᱟᱭ, ᱩᱱᱤ ᱜᱮ ᱡᱮᱞ ᱯᱮ ᱤᱫᱤᱭᱟ᱾ ᱢᱮᱱᱠᱷᱟᱱ ᱡᱟᱦᱟᱸᱭ ᱠᱨᱟᱭᱤᱢ ᱠᱟᱜᱼᱟᱭ ᱟᱨ ᱵᱟᱝ ᱡᱟᱦᱟᱸᱭ ᱟᱨᱳᱯᱤ ᱢᱮᱱᱟᱭ ᱠᱟᱫᱮ, ᱩᱱᱤ ᱫᱚ ᱴᱷᱤᱠ ᱜᱮᱭᱟ᱾ ᱩᱱᱤᱭᱟᱜ ᱵᱷᱤᱰᱤᱭᱳ ᱠᱚᱢᱟ ᱚᱱᱠᱟ ᱥᱟᱢᱱᱟ ᱨᱮ ᱵᱟᱝ ᱦᱤᱡᱩᱜ ᱠᱟᱱᱟ ᱡᱮ ᱩᱱᱤ ᱜᱚᱦᱚᱲ ᱠᱟᱛᱮᱫ ᱯᱮ ᱤᱫᱤᱭᱮ ᱠᱟᱱᱟ, ᱫᱟᱞ ᱫᱟᱞ ᱛᱮᱯᱮ ᱤᱫᱤᱭᱮ ᱠᱟᱱᱟ, ᱯᱟᱱᱤᱥᱢᱮᱱᱴ ᱯᱮ ᱮᱢᱟᱭ ᱠᱟᱱᱟ, ᱩᱱᱤ ᱫᱚᱭ ᱴᱷᱤᱠ ᱜᱮᱭᱟ᱾ ᱢᱮᱱᱠᱷᱟᱱ ᱡᱟᱦᱟᱸᱭ ᱟᱣᱟᱡᱽ ᱠᱚ ᱨᱟᱠᱟᱵᱮᱜᱼᱟ, ᱩᱱᱠᱩ ᱜᱮ ᱡᱮᱞ ᱨᱮᱠᱚ ᱥᱟᱢᱵᱟᱜ ᱠᱟᱱᱟ᱾ ᱡᱚᱛᱚ ᱠᱷᱚᱡ ᱞᱟᱡᱟᱣ ᱯᱟᱲᱟ ᱟᱨ ᱵᱟᱝ ᱡᱚᱛᱚ ᱠᱷᱚᱡ ᱟᱹᱲᱤᱥ ᱱᱚᱝᱠᱟᱱ ᱜᱷᱚᱴᱚᱱᱟ ᱚᱠᱟᱨᱮ ᱦᱩᱭᱩᱜ ᱠᱟᱱᱟ? ᱨᱟᱥᱴᱨᱚᱯᱚᱛᱤ ᱟᱭᱳ ᱫᱤᱥᱚᱢ ᱨᱮ ᱦᱩᱭᱩᱜ ᱠᱟᱱᱟ᱾ ᱟᱵᱚᱭᱤᱡ ᱨᱟᱥᱴᱨᱚᱯᱚᱛᱤ ᱫᱚ ᱥᱟᱱᱛᱟᱲ ᱨᱟᱥᱴᱨᱚᱯᱚᱛᱤ, ᱵᱷᱟᱨᱚᱛ ᱫᱤᱥᱚᱢ ᱨᱤᱱᱤᱡ ᱨᱟᱥᱴᱨᱚᱯᱚᱛᱤ, ᱟᱵᱚᱭᱤᱡ ᱜᱮ, ᱵᱷᱚᱸᱡᱽ ᱫᱤᱥᱚᱢ ᱨᱤᱱᱤᱡ ᱜᱮ᱾ ᱟᱵᱚᱭᱤᱡ ᱪᱤᱯ ᱢᱤᱱᱤᱥᱴᱟᱨ ᱦᱚᱸ ᱥᱟᱱᱛᱟᱲ ᱪᱤᱯ ᱢᱤᱱᱤᱥᱴᱟᱨ, ᱩᱲᱤᱥᱥᱟ ᱨᱤᱱᱤᱡ᱾ ᱟᱵᱚᱨᱮᱱ ᱮᱢᱯᱤ ᱦᱚᱸ ᱥᱟᱱᱛᱟᱲ ᱮᱢᱯᱤ, ᱟᱵᱚ ᱵᱷᱚᱸᱡᱽ ᱫᱤᱥᱚᱢ ᱢᱚᱭᱩᱨᱵᱷᱚᱸᱡᱽ ᱨᱤᱱ᱾ ᱟᱵᱚᱨᱮᱱ ᱮᱢᱮᱞᱮ, ᱛᱟᱯᱚᱨᱮ ᱥᱚᱨᱯᱚᱧᱪ, ᱣᱟᱨᱰ ᱢᱮᱢᱵᱚᱨ, ᱡᱤᱞᱟ ᱯᱚᱨᱤᱥᱚᱫ, ᱡᱷᱚᱛᱚ ᱥᱟᱱᱛᱟᱲ ᱛᱟᱦᱮᱸ ᱛᱩᱞᱩᱡ ᱥᱟᱱᱛᱟᱲ ᱪᱮᱛᱟᱱ ᱨᱮ ᱱᱟᱦᱟᱪᱟᱨ, ᱛᱚᱵᱮ ᱫᱚ ᱟᱫᱚ ᱛᱤᱥᱚᱜ ᱱᱟᱦᱟᱪᱟᱨ ᱫᱚ ᱵᱟᱝ ᱦᱩᱭᱩᱜᱼᱟ? ᱛᱤᱥᱚᱜ? ᱟᱵᱚ ᱵᱚᱱ ᱞᱟᱹᱭᱮᱫ ᱛᱟᱦᱮᱸᱫ ᱵᱨᱤᱴᱤᱥ, ᱩᱱ ᱡᱚᱠᱷᱟᱜ ᱫᱚ ᱤᱝᱨᱮᱡᱽ ᱠᱚ ᱥᱟᱥᱚᱱᱮᱫ ᱛᱟᱦᱮᱸᱜᱼᱟ, ᱚᱱᱟ ᱠᱷᱟᱹᱛᱤᱨ ᱟᱵᱚ ᱪᱮᱛᱟᱱ ᱨᱮ ᱱᱟᱦᱟᱪᱟᱨ ᱦᱩᱭᱩᱜ ᱠᱟᱱ ᱛᱟᱦᱮᱸᱫ᱾ ᱟᱵᱚ ᱫᱚ ᱟᱹᱰᱤ ᱱᱟᱪᱟᱨ ᱵᱚᱱ ᱛᱟᱦᱮᱸ ᱠᱟᱱᱟ, ᱟᱵᱚᱨᱮᱱ ᱚᱠᱚᱭ ᱦᱚᱸ ᱯᱟᱣᱟᱨ ᱨᱮ ᱵᱟᱠᱚ ᱛᱟᱦᱮᱸ ᱠᱟᱱᱟ, ᱚᱱᱟ ᱠᱷᱟᱹᱛᱤᱨ ᱤᱝᱨᱮᱡᱽ ᱟᱵᱚ ᱪᱮᱛᱟᱱ ᱨᱮ ᱱᱟᱦᱟᱪᱟᱨ ᱠᱚ ᱠᱟᱹᱢᱤᱭᱮᱫ ᱛᱟᱦᱮᱸᱫ᱾ ᱢᱮᱱᱠᱷᱟᱱ ᱚᱠᱛᱚ ᱵᱚᱫᱚᱞ ᱟᱠᱟᱱᱟ, ᱥᱚᱢᱚᱭ ᱵᱚᱫᱚᱞ ᱟᱠᱟᱱᱟ, ᱱᱤᱛᱚᱜ ᱟᱵᱚ ᱡᱚᱛᱚ ᱦᱚᱲ ᱵᱮᱥ ᱵᱮᱥ ᱯᱚᱡᱤᱥᱚᱱ ᱨᱮ ᱢᱮᱱᱟᱜ ᱵᱚᱱᱟ᱾ ᱵᱮᱥ ᱫᱚ ᱟᱨᱦᱚᱸ ᱛᱤᱱᱟᱹᱜ ᱵᱮᱥ, ᱨᱟᱥᱴᱨᱚᱯᱚᱛᱤ ᱟᱭᱳ ᱡᱚᱠᱷᱚᱱ ᱢᱮᱱᱟᱭᱟ ᱥᱟᱱᱛᱟᱲ, ᱪᱤᱯ ᱢᱤᱱᱤᱥᱴᱟᱨ ᱢᱮᱱᱟᱭᱟ ᱥᱟᱱᱛᱟᱲ, ᱮᱢᱮᱞᱮ, ᱮᱢᱯᱤ, ᱡᱷᱚᱛᱚ ᱥᱚᱨᱯᱚᱧᱪ ᱴᱷᱮᱡ ᱠᱷᱚᱡ, ᱣᱟᱨᱰ ᱢᱮᱢᱵᱚᱨ ᱴᱷᱮᱡ ᱠᱷᱚᱡ ᱡᱷᱚᱛᱚ ᱥᱟᱱᱛᱟᱲ ᱢᱮᱱᱟᱜ ᱵᱚᱱᱟ, ᱮᱱᱛᱮ ᱨᱮᱦᱚᱸ ᱠᱩᱲᱤ ᱪᱮᱛᱟᱱ ᱨᱮ ᱱᱟᱦᱟᱪᱟᱨ᱾ ᱦᱚᱸ, ᱱᱟᱦᱟᱪᱟᱨ ᱦᱩᱭᱱᱟ, ᱚᱱᱟ ᱫᱚ ᱢᱮᱱᱴᱟᱞᱤᱴᱤ ᱪᱮᱛᱟᱱ ᱨᱮ ᱰᱤᱯᱮᱱᱰ ᱮᱜᱼᱟ᱾ ᱱᱟᱦᱟᱪᱟᱨ ᱦᱩᱭᱱᱟ ᱢᱤᱫᱴᱟᱝ ᱠᱩᱲᱤ ᱪᱮᱛᱟᱱ ᱨᱮ, ᱢᱮᱱᱠᱷᱟᱱ ᱡᱚᱥᱴᱤᱥ ᱢᱟᱵᱚᱱ ᱮᱢ ᱫᱟᱲᱮᱭᱟᱭᱟ ᱥᱮ, ᱡᱚᱥᱴᱤᱥ ᱫᱚᱵᱚᱱ ᱮᱢ ᱫᱟᱲᱮᱭᱟᱭᱟ ᱡᱷᱚᱛᱚ ᱜᱮ ᱟᱵᱚᱨᱮᱱ᱾ ᱮᱱᱛᱮ ᱨᱮᱦᱚᱸ ᱮᱱᱛᱮ ᱨᱮᱦᱚᱸ ᱪᱮᱫ ᱪᱤᱠᱟᱹ ᱟᱠᱟᱱᱟ? ᱱᱤᱛᱚᱜ ᱫᱷᱟᱹᱵᱤᱡ ᱡᱟᱥᱴᱤᱥ ᱜᱮ ᱵᱟᱹᱱᱩᱜ᱾ ᱟᱞᱮ ᱪᱮᱫ ᱠᱷᱟᱹᱛᱤᱨ, ᱟᱵᱚ ᱪᱮᱫ ᱠᱷᱟᱹᱛᱤᱨ ᱵᱟᱨ ᱵᱟᱨ ᱥᱴᱨᱟᱭᱤᱠ ᱦᱩᱭᱩᱜ ᱠᱟᱱᱟ? ᱵᱟᱨ ᱵᱟᱨ ᱪᱮᱫᱟᱜ ᱥᱚᱨᱠᱟᱨ ᱢᱮᱱ ᱦᱩᱭᱩᱜ ᱠᱟᱱᱟ, ᱟᱲᱟᱜ ᱠᱚᱯᱮ ᱩᱱᱠᱩ ᱡᱟᱦᱟᱸᱭ ᱯᱮ ᱤᱫᱤ ᱠᱟᱜ ᱠᱚᱣᱟ? ᱢᱤᱫ ᱫᱷᱟᱣ ᱞᱟᱹᱭ ᱛᱮᱫᱚ ᱵᱟᱠᱚ ᱵᱩᱡᱷᱟᱹᱣ ᱫᱟᱲᱮᱭᱟᱜ ᱠᱟᱱᱟ᱾ ᱥᱮ ᱟᱵᱚ ᱫᱚ ᱪᱮᱫ ᱤᱝᱞᱤᱥ ᱛᱮᱵᱚᱱ ᱥᱴᱨᱟᱭᱤᱠᱮᱜᱼᱟ? ᱥᱟᱱᱛᱟᱲ ᱛᱮᱵᱚᱱ ᱨᱚᱲᱮᱜᱼᱟ, ᱟᱨ ᱵᱟᱝ ᱫᱤᱠᱩ ᱛᱮᱵᱚᱱ ᱨᱚᱲᱮᱜᱼᱟ, ᱩᱲᱤᱭᱟᱹ ᱛᱮ᱾ ᱭᱟ, ᱱᱤᱭᱟᱹ ᱜᱮᱛᱚ ᱞᱮᱝᱜᱩᱭᱮᱡᱽ ᱩᱲᱤᱥᱥᱟ ᱨᱮᱢᱟ ᱪᱟᱹᱞᱩᱜ ᱠᱟᱱᱟ᱾ ᱮᱱᱛᱮ ᱨᱮᱦᱚᱸ ᱠᱷᱟᱹᱛᱤᱨ ᱵᱟᱹᱱᱩᱜ᱾ ᱠᱟᱨᱚᱱ ᱫᱚ ᱪᱮᱫ ᱵᱚᱱ ᱵᱩᱡᱷᱟᱹᱣ ᱫᱟᱲᱮᱭᱟᱜ ᱠᱟᱱᱟ? ᱠᱟᱨᱚᱱ ᱫᱚ ᱦᱩᱭᱩᱜ ᱠᱟᱱᱟ, ᱱᱩᱠᱩ ᱡᱟᱦᱟᱸ ᱛᱤᱱᱟᱹᱜ ᱜᱮ MLA, MP, ᱨᱟᱡᱽᱱᱮᱛᱟ, ᱫᱚᱲᱚ ᱡᱟᱦᱟᱸ ᱛᱤᱱᱟᱹᱜ ᱢᱮᱱᱟᱜ ᱠᱚᱣᱟ, ᱡᱷᱚᱛᱚ ᱦᱚᱲ ᱥᱚᱨᱠᱟᱨᱟᱜ ᱠᱟᱛᱷᱟ ᱛᱮᱜᱮ ᱠᱚ ᱪᱟᱞᱟᱜ ᱠᱟᱱᱟ᱾ ᱯᱨᱚᱥᱟᱥᱚᱱ ᱦᱩᱭᱮᱱ, ᱡᱟᱦᱟᱸᱭ ᱦᱩᱭᱮᱱ, ᱥᱚᱨᱠᱟᱨᱟᱜ ᱠᱟᱛᱷᱟ᱾ ᱥᱚᱨᱠᱟᱨᱟᱜ ᱮᱜᱮᱱᱥᱴ ᱛᱮ ᱚᱠᱚᱭ ᱦᱚᱸ ᱵᱟᱠᱚ ᱪᱟᱞᱟᱣ ᱫᱟᱲᱮᱭᱟᱜᱼᱟ᱾ ᱟᱨ ᱥᱚᱨᱠᱟᱨᱟᱜ ᱥᱤᱥᱴᱮᱢ ᱢᱟᱵᱚᱱ ᱵᱟᱲᱟᱭ ᱜᱮ, ᱟᱡᱟᱜ ᱢᱤᱫᱴᱟᱝ ᱥᱤᱥᱴᱮᱢ ᱛᱮ ᱪᱟᱞᱟᱜᱼᱟ, ᱤᱱᱵᱷᱮᱥᱴᱤᱜᱮᱥᱚᱱ ᱦᱩᱭᱩᱜᱼᱟ, ᱚᱠᱚᱭ ᱟᱨᱳᱯᱤ, ᱚᱱᱟ ᱢᱤᱫᱴᱟᱝ ᱞᱚᱝ ᱯᱨᱚᱥᱮᱥ ᱦᱮᱱᱟᱜᱼᱟ᱾ ᱤᱱᱟᱹᱜ ᱛᱮ ᱚᱠᱚᱭᱟᱜ ᱥᱤᱪᱩᱭᱮᱥᱚᱱ ᱚᱠᱟ ᱞᱮᱠᱟ ᱠᱚᱜᱼᱟ, ᱪᱮᱫ ᱦᱚᱸ ᱵᱟᱵᱚᱱ ᱵᱟᱲᱟᱭᱟ᱾ ᱤᱱᱟᱹᱜ ᱛᱮ ᱢᱟᱱᱮ ᱚᱠᱚᱭ, ᱡᱟᱦᱟᱸᱭ ᱪᱮᱛᱟᱱ ᱨᱮ ᱮᱴᱠᱮᱴᱚᱬᱮ ᱦᱩᱭ ᱟᱠᱟᱱᱟ, ᱡᱟᱦᱟᱸᱭ ᱪᱮᱛᱟᱱ ᱨᱮ ᱱᱟᱦᱟᱪᱟᱨ ᱦᱩᱭ ᱟᱠᱟᱱᱟ, ᱤᱱᱟᱹᱜ ᱛᱮᱫᱚ ᱩᱱᱤᱭᱟᱜ ᱚᱵᱚᱥᱛᱷᱟ ᱪᱮᱫ ᱪᱤᱠᱟᱹ ᱠᱟᱜᱼᱟ, ᱜᱮᱨᱮᱱᱴᱤ ᱵᱟᱹᱱᱩᱜᱼᱟ᱾ ᱚᱠᱚᱭ ᱠᱚᱵᱚᱱ ᱥᱴᱨᱟᱭᱤᱠ ᱠᱚᱜᱼᱟ, ᱟᱹᱲᱤᱥ ᱪᱟᱵᱟ ᱠᱚᱜᱼᱟ ᱵᱚᱱ, ᱤᱱᱟᱹᱜ ᱛᱮᱫᱚ ᱩᱱᱠᱩᱣᱟᱜ ᱴᱷᱤᱠᱟᱹᱱᱟ ᱵᱟᱝ ᱛᱟᱦᱮᱸ ᱠᱚᱜᱼᱟ᱾ ᱛᱚ ᱚᱱᱟ ᱠᱷᱟᱹᱛᱤᱨ ᱟᱫᱚ ᱛᱤᱥ ᱦᱚᱸ ᱪᱮᱫ ᱦᱚᱸ ᱵᱟᱵᱚᱱ ᱴᱷᱤᱠᱟᱹ ᱫᱟᱲᱮᱭᱟᱜᱼᱟ, ᱪᱮᱫ ᱵᱤᱪᱟᱹᱨ ᱦᱩᱭᱱᱟ ᱢᱮᱱᱛᱮ᱾ ᱟᱨ ᱵᱤᱪᱟᱹᱨ ᱨᱮᱱᱟᱜ ᱢᱮᱱᱟᱜᱼᱟ, ᱯᱟᱱᱤᱥᱢᱮᱱᱴ ᱮᱢ ᱨᱮᱱᱟᱜ ᱢᱮᱱᱟᱜ ᱠᱷᱟᱱ ᱫᱚ ᱱᱤᱛᱚᱜ ᱮᱢᱟᱭ ᱢᱮ, ᱟᱞᱮᱭᱟᱜ ᱢᱮᱫ ᱥᱟᱢᱟᱝ ᱨᱮ ᱮᱢᱟᱭ ᱢᱮ, ᱟᱞᱮ ᱞᱮ ᱟᱸᱡᱚᱢᱟ᱾ ᱚᱱᱟ ᱢᱮᱴᱟᱨ ᱞᱚᱞᱚ ᱜᱮ ᱢᱮᱱᱟᱜᱼᱟ, ᱱᱤᱛᱚᱜ ᱜᱮ ᱦᱩᱭᱩᱜ ᱫᱚᱨᱠᱟᱨ᱾ ᱵᱟᱝᱟ ᱛᱟᱭᱚᱢ ᱛᱮ, ᱚᱱᱟ ᱫᱚ ᱪᱮᱫ ᱯᱷᱟᱭᱫᱟ ᱦᱩᱭᱱᱟ? ᱪᱮᱫ ᱦᱚᱸ ᱯᱷᱟᱭᱫᱟ ᱵᱟᱹᱱᱩᱜ᱾ ᱟᱨ ᱵᱟᱠᱷᱟᱡ ᱫᱚ ᱱᱚᱝᱠᱟ ᱥᱟᱹᱠᱷᱤ ᱚᱵᱷᱟᱵ ᱛᱮ ᱛᱟᱭᱚᱢ ᱵᱤᱫᱟᱹᱞ ᱫᱚ ᱦᱟᱸᱜ ᱟᱫᱚ ᱩᱱᱤ ᱡᱟᱦᱟᱸᱭ ᱦᱟᱸᱜ ᱠᱟᱹᱢᱤ ᱦᱚᱨᱟᱭ ᱜᱷᱚᱴᱟᱣ ᱠᱟᱜᱼᱟᱭ, ᱩᱱᱤ ᱢᱩᱥᱞᱟᱹ ᱠᱚᱲᱟ, ᱩᱱᱤ ᱫᱚᱯᱮ ᱟᱲᱟᱜ ᱜᱚᱫ ᱠᱟᱭᱟ᱾ ᱚᱱᱠᱟ ᱜᱮ ᱦᱩᱭᱩᱜ ᱠᱟᱱᱟ ᱫᱤᱥᱚᱢ ᱨᱮᱫᱚ᱾ ᱠᱨᱤᱢᱤᱱᱟᱞ ᱯᱩᱨᱟᱹ ᱵᱮᱞ ᱛᱮᱠᱚ ᱚᱰᱚᱠᱚᱜ ᱠᱟᱱᱟ᱾ ᱛᱟᱭᱚᱢ ᱵᱤᱫᱟᱹᱞ ᱡᱚᱠᱷᱚᱱ ᱚᱵᱷᱟᱵᱚᱜ ᱠᱟᱱᱟ, ᱱᱚᱰᱮ ᱡᱟᱦᱟᱸ ᱛᱤᱱᱟᱹᱜ ᱜᱮ ᱮᱵᱷᱤᱰᱮᱱᱥ ᱫᱚᱨᱠᱟᱨᱚᱜ ᱠᱟᱱᱟ, ᱡᱚᱠᱷᱚᱱ ᱵᱟᱝ ᱧᱟᱢᱚᱜ ᱠᱟᱱᱟ, ᱩᱱ ᱡᱚᱠᱷᱚᱱ ᱟᱫᱚ ᱠᱚ ᱟᱲᱟᱜᱮᱫ ᱠᱚᱣᱟ᱾ ᱟᱨ ᱵᱟᱝ ᱧᱟᱢᱚᱜᱼᱟ, ᱛᱟᱭᱚᱢ ᱵᱤᱫᱟᱹᱞ ᱫᱚ ᱵᱟᱝ ᱧᱟᱢᱚᱜᱼᱟ᱾ ᱚᱠᱚᱭ ᱚᱠᱟ ᱠᱷᱚᱱᱮᱢ ᱯᱟᱸᱡᱟ ᱟᱹᱜᱩᱭᱟ? ᱚᱠᱚᱭ ᱥᱟᱹᱠᱷᱤ ᱮᱢᱟᱭ? ᱚᱠᱚᱭ ᱪᱮᱫ ᱯᱨᱩᱯᱷ? ᱟᱫᱚ ᱩᱱ ᱡᱚᱠᱷᱚᱱ ᱫᱚ ᱯᱨᱩᱯᱷ ᱪᱮᱫ ᱦᱚᱸ ᱵᱟᱝ ᱧᱟᱢᱚᱜᱼᱟ᱾ ᱱᱤᱛᱚᱜ ᱫᱚ ᱪᱮᱫ, ᱱᱤᱛ ᱫᱚ ᱢᱮᱱᱟᱜ ᱠᱚᱣᱟ, ᱛᱟᱭᱚᱢ ᱵᱤᱫᱟᱹᱞ ᱫᱚ ᱵᱟᱝ ᱛᱟᱦᱮᱱᱟ᱾ ᱟᱨ ᱡᱩᱫᱤ ᱴᱟᱠᱟ ᱯᱩᱭᱥᱟᱹ ᱠᱟᱹᱴᱤᱡ ᱦᱟᱹᱱᱠᱩ ᱴᱷᱮᱡ ᱛᱟᱦᱮᱸ ᱧᱚᱜ ᱠᱚᱜᱼᱟ, ᱴᱟᱠᱟ ᱯᱩᱭᱥᱟᱹ ᱡᱩᱫᱤ ᱠᱚ ᱮᱢ ᱧᱚᱜ ᱠᱮᱭᱟ, ᱪᱟᱵᱟᱭᱮᱱᱟ, ᱠᱷᱮᱞ ᱠᱷᱚᱛᱚᱢ ᱱᱚᱰᱮ ᱜᱮ᱾ ᱱᱚᱜᱼᱚᱭ ᱱᱚᱣᱟ ᱦᱩᱭᱩᱜ ᱠᱟᱱᱟ ᱫᱤᱥᱚᱢ ᱨᱮᱱᱟᱜ ᱚᱵᱚᱥᱛᱷᱟ᱾ ᱪᱷᱤ, ᱞᱟᱡᱟᱣ ᱵᱩᱡᱷᱟᱹᱜ ᱠᱟᱱᱟ ᱱᱚᱝᱠᱟᱱ ᱫᱤᱥᱚᱢ ᱨᱮ ᱛᱟᱦᱮᱸ ᱛᱩᱞᱩᱡ᱾ ᱨᱟᱥᱴᱨᱚᱯᱚᱛᱤ ᱟᱭᱳ ᱥᱟᱱᱛᱟᱲ, ᱪᱤᱯ ᱢᱤᱱᱤᱥᱴᱟᱨ ᱥᱟᱱᱛᱟᱲ, MP Santal, MLA Santal. ᱪᱷᱤ, ᱫᱷᱤᱠ ᱟᱯᱮᱭᱟᱜ ᱡᱤᱵᱚᱱ ᱫᱚ᱾ ᱪᱟᱞᱟᱣ ᱠᱟᱛᱮ ᱡᱟᱦᱟᱸ ᱨᱮᱜᱮ ᱜᱩᱡᱩᱜ ᱯᱮ, ᱵᱮᱠᱟᱨ ᱛᱟᱦᱮᱸ ᱠᱟᱛᱮ ᱪᱮᱫ ᱞᱟᱵᱷ? ᱢᱤᱫᱴᱟᱝ ᱡᱩᱫᱤ ᱱᱟᱦᱟᱪᱟᱨ ᱦᱩᱭ ᱟᱠᱟᱱᱟ ᱢᱤᱫᱴᱟᱝ ᱠᱩᱲᱤ ᱪᱮᱛᱟᱱ ᱨᱮ, ᱩᱱᱤ ᱡᱩᱫᱤ ᱱᱮᱭᱟᱭ ᱵᱟᱝ ᱵᱚᱱ ᱮᱢ ᱫᱟᱲᱮᱭᱟᱭ ᱠᱟᱱᱟ, ᱵᱟᱯᱮ ᱮᱢ ᱫᱟᱲᱮᱭᱟᱭ ᱠᱟᱱᱟ, ᱚᱱᱟ ᱵᱟᱠᱷᱨᱟ ᱦᱚᱸ ᱥᱴᱨᱟᱭᱤᱠ ᱫᱚᱨᱠᱟᱨᱚᱜᱼᱟ᱾ ᱪᱮᱫ ᱠᱷᱟᱹᱛᱤᱨ ᱥᱴᱨᱟᱭᱤᱠ ᱫᱚ ᱫᱚᱨᱠᱟᱨᱚᱜᱼᱟ? ᱫᱤᱥᱚᱢ ᱨᱮ ᱪᱮᱫ ᱟᱭᱤᱱ ᱵᱮᱵᱚᱥᱛᱷᱟ ᱵᱟᱹᱱᱩᱜ ᱠᱟᱜ? ᱟᱯᱮ ᱪᱮᱫ ᱵᱟᱯᱮ ᱵᱟᱲᱟᱭᱟ ᱚᱸᱰᱮ ᱱᱚᱝᱠᱟ ᱜᱷᱚᱴᱚᱱᱟ ᱜᱷᱚᱴᱟᱣᱮᱱᱟ? ᱥᱟᱹᱨᱤ ᱠᱷᱟᱹᱞᱤ ᱟᱯᱮ ᱤᱱᱵᱷᱮᱥᱴᱤᱜᱮᱥᱚᱱ ᱠᱟᱛᱮ ᱵᱟᱯᱮ ᱴᱷᱤᱠᱟᱹᱭᱮᱜᱼᱟ? ᱥᱟᱹᱠᱷᱤ ᱯᱷᱟᱹᱠᱤ ᱢᱮᱱᱟᱜ ᱠᱚᱣᱟ ᱥᱮ ᱵᱟᱝᱟ ᱧᱮᱞ ᱠᱚᱯᱮ᱾ ᱚᱱᱟ ᱵᱟᱠᱷᱨᱟ ᱥᱴᱨᱟᱭᱤᱠ ᱦᱩᱭᱩᱜᱼᱟ, ᱚᱱᱟ ᱵᱟᱠᱷᱨᱟ ᱞᱟᱹᱭ ᱦᱩᱭᱩᱜᱼᱟ, ᱵᱟᱨ ᱵᱟᱨ ᱤᱭᱟᱹ ᱦᱩᱭᱩᱜᱼᱟ, ᱢᱚᱭᱩᱨᱵᱷᱚᱸᱡᱽ ᱵᱚᱱᱫ ᱦᱩᱭᱩᱜᱼᱟ᱾ ᱫᱩᱱᱤᱭᱟᱹ ᱪᱤᱠᱟᱹ ᱯᱚᱨᱮ ᱩᱱᱠᱩ ᱢᱮᱫ ᱵᱩᱥᱟᱹᱲᱚᱜ ᱛᱟᱠᱚᱣᱟ᱾ ᱛᱟᱯᱚᱨᱮ ᱡᱮ ᱠᱤ ᱠᱚ ᱠᱚᱭᱚᱜ ᱧᱮᱞ ᱧᱟᱢᱟ, ᱵᱟᱯᱯᱟ, ᱱᱚᱣᱟ ᱢᱮᱴᱨᱳ ᱫᱚ ᱱᱚᱝᱠᱟᱱᱟ᱾ ᱛᱤᱱᱟᱹᱜ ᱪᱤᱠᱟᱹ ᱯᱚᱨᱮ᱾ ᱚᱱᱟ ᱠᱷᱟᱹᱛᱤᱨ ᱡᱟᱦᱟᱸ ᱤᱧᱤᱧ ᱵᱷᱟᱹᱵᱤ ᱧᱟᱢ ᱠᱟᱜᱼᱟ, ᱤᱧ ᱥᱩᱢᱩᱝ ᱫᱚ ᱵᱟᱝᱟ, ᱟᱹᱰᱤᱜᱟᱱ ᱟᱵᱚᱨᱮᱱ ᱵᱚᱭᱦᱟ ᱵᱩᱦᱤᱱ ᱠᱚᱠᱚ ᱵᱷᱟᱹᱵᱤ ᱧᱟᱢ ᱠᱟᱜᱼᱟ᱾ ᱱᱮᱭᱟᱭ ᱧᱟᱢ ᱨᱮᱱᱟᱜ ᱟᱥᱟ ᱫᱚ ᱦᱟᱸᱜ ᱠᱚᱢ ᱜᱮᱭᱟ᱾ ᱱᱮᱭᱟᱭ ᱧᱟᱢ ᱨᱮᱱᱟᱜ ᱟᱥᱟ ᱫᱚ ᱠᱚᱢ ᱜᱮᱭᱟ᱾ ᱡᱚ ᱟᱵᱚ ᱥᱤᱥᱴᱮᱢ ᱛᱮᱵᱚᱱ ᱪᱟᱞᱟᱜ ᱠᱟᱱᱟ ᱥᱮ, ᱥᱤᱥᱴᱮᱢ ᱫᱚ ᱟᱵᱚ ᱥᱟᱯᱳᱨᱴ ᱨᱮᱫᱚ ᱦᱟᱸᱜ ᱵᱟᱹᱱᱩᱜ ᱠᱟᱫᱮᱭᱟ᱾ ᱚᱱᱟ ᱠᱷᱟᱹᱛᱤᱨ ᱱᱚᱣᱟ ᱨᱮᱫᱚ ᱦᱟᱸᱜ ᱡᱳᱨᱡᱟᱨ ᱢᱩᱞᱚᱠ ᱛᱟᱨ ᱞᱮᱠᱟ ᱜᱷᱚᱴᱚᱱᱟ ᱜᱮ ᱦᱟᱸᱜ ᱜᱷᱚᱴᱟᱜᱼᱟ᱾ ᱮᱸᱰᱮ ᱮᱱᱟᱜ ᱜᱮ ᱜᱟᱱᱚᱜᱼᱟ, ᱡᱟᱦᱟᱸᱧ ᱴᱷᱤᱠᱟᱹᱭᱮᱫᱼᱟ᱾ ᱫᱚ ᱢᱩᱪᱟᱹᱫ ᱨᱮᱫᱚ ᱪᱮᱫ ᱵᱚᱱ ᱪᱤᱠᱟᱹᱭᱟ? ᱢᱩᱪᱟᱹᱫ ᱨᱮᱫᱚ ᱟᱫᱚ ᱦᱟᱱᱟ ᱜᱮ, ᱟᱢᱮᱢ ᱫᱟᱲᱮᱭᱮᱱ, ᱤᱧᱤᱧ ᱫᱟᱲᱮᱭᱮᱱ, ᱫᱮ ᱵᱚᱱ ᱧᱮᱞ ᱞᱮᱜᱮ᱾ ᱚᱱᱟ ᱯᱩᱞᱤᱥ ᱥᱴᱮᱥᱚᱱ ᱠᱚ, ᱥᱴᱮᱥᱚᱱ ᱡᱩᱫᱤ ᱵᱟᱢ ᱫᱟᱞ ᱨᱟᱹᱯᱩᱫ ᱪᱟᱵᱟ ᱠᱟᱜᱼᱟ, ᱡᱟᱦᱟᱸ ᱛᱤᱱᱟᱹᱜ ᱚᱸᱰᱮ ᱦᱮᱱᱟᱜ ᱠᱚᱣᱟ ᱯᱩᱞᱤᱥ ᱠᱚ ᱵᱟᱢ ᱪᱷᱤᱛᱤ ᱵᱤᱛᱤ, ᱢᱟᱱᱮ ᱫᱟᱞ ᱫᱟᱞ ᱛᱮ ᱫᱟᱞ ᱞᱟᱜᱟ ᱪᱟᱵᱟ ᱠᱚᱢ, ᱚᱸᱰᱮ ᱟᱞᱚ ᱯᱮ ᱛᱟᱦᱮᱱᱟ᱾ ᱟᱫᱚ ᱟᱯᱮ ᱥᱟᱥᱚᱱ ᱠᱟᱛᱮ ᱪᱮᱫ ᱦᱚᱸ ᱵᱟᱝ ᱦᱩᱭᱩᱜᱼᱟ᱾ ᱦᱟᱹᱱᱤᱭᱟᱜ ᱠᱟᱛᱷᱟ ᱛᱮᱯᱮ ᱪᱟᱞᱟᱜᱼᱟ, ᱱᱟᱰᱮ ᱯᱨᱚᱥᱮᱥ ᱯᱮ ᱞᱟᱜᱟᱣᱟ, ᱛᱟᱯᱚᱨᱮ ᱟᱞᱮ ᱪᱮᱛᱟᱱ ᱨᱮ ᱠᱟᱨᱣᱟᱭ ᱦᱩᱭᱩᱜᱼᱟ᱾ ᱱᱚᱰᱮ ᱫᱷᱚᱸᱫᱟ ᱯᱮ ᱪᱟᱹᱞᱩ ᱠᱟᱜᱼᱟ, ᱩᱱᱟᱹᱜ ᱫᱷᱚᱸᱫᱟ ᱵᱟᱭ ᱪᱟᱹᱞᱩᱜᱼᱟ᱾ ᱥᱮᱫᱟᱭ ᱢᱟᱠᱚ ᱞᱟᱹᱭᱟ ᱱᱚᱣᱟ ᱟᱵᱚ ᱵᱷᱚᱸᱡᱽ ᱫᱤᱥᱚᱢ ᱢᱤᱫᱴᱮᱱ ᱥᱴᱮᱴ ᱛᱟᱦᱮᱸ ᱠᱟᱱᱟ᱾ ᱢᱟᱥᱟ ᱟᱨᱢᱤ ᱨᱮᱱ ᱥᱴᱮᱴ ᱯᱨᱮᱥᱤᱰᱮᱱᱴ ᱥᱩᱠᱞᱟᱞ ᱜᱚᱢᱠᱮ ᱛᱟᱹᱠᱤᱱ ᱵᱟᱨ ᱵᱟᱨ ᱠᱤᱱ ᱞᱟᱹᱭᱮᱫ ᱛᱟᱦᱮᱸᱫ ᱡᱮ ᱱᱚᱣᱟ ᱫᱚ ᱟᱵᱚᱣᱟᱜ ᱥᱴᱮᱴ ᱠᱟᱱᱟ, ᱟᱵᱚ ᱱᱚᱣᱟ ᱥᱴᱮᱴ ᱧᱟᱢ ᱨᱩᱣᱟᱹᱲ ᱫᱚᱨᱠᱟᱨᱚᱜ ᱠᱟᱱᱟ, ᱚᱱᱟ ᱵᱟᱠᱷᱨᱟ ᱟᱹᱰᱤ ᱫᱤᱱ ᱠᱷᱚᱱ ᱞᱟᱹᱲᱦᱟᱹᱭ ᱠᱤᱱ ᱪᱟᱹᱞᱩ ᱠᱟᱜᱼᱟ᱾ ᱛᱚ ᱡᱤᱱᱤᱥ ᱦᱩᱭᱩᱜ ᱠᱟᱱᱟ, ᱥᱴᱮᱴ ᱠᱟᱱᱟ ᱡᱩᱫᱤ, ᱪᱮᱫ ᱠᱷᱟᱹᱛᱤᱨ ᱟᱯᱮ ᱱᱩᱠᱩ ᱥᱚᱨᱠᱟᱨ ᱠᱚ ᱟᱞᱮ ᱵᱟᱯᱮ ᱮᱢᱟᱞᱮ ᱠᱟᱱᱟ? ᱱᱚᱣᱟ ᱟᱞᱮᱭᱟᱜ ᱥᱟᱥᱚᱱ, ᱚᱱᱟ ᱫᱚ ᱟᱞᱮᱭᱟᱜ ᱨᱟᱡᱽ ᱦᱤᱥᱟᱹᱵ ᱛᱮ ᱪᱟᱞᱟᱜᱼᱟ᱾ ᱚᱠᱚᱭ ᱟᱞᱮ ᱵᱮᱥ ᱞᱮ ᱵᱩᱡᱷᱟᱹᱣ ᱠᱮᱫᱮᱭᱟ ᱵᱮᱥ, ᱚᱠᱚᱭ ᱯᱟᱱᱤᱥᱢᱮᱱᱴ ᱮᱢ ᱠᱟᱛᱷᱟ ᱮᱢᱟᱭᱟᱞᱮ, ᱚᱠᱚᱭ ᱡᱩᱫᱤ ᱵᱷᱩᱞᱮ ᱠᱟᱹᱢᱤᱭᱮᱫᱼᱟ᱾ ᱟᱨ ᱱᱚᱰᱮ ᱪᱮᱫ ᱦᱚᱸ ᱚᱵᱷᱟᱵᱽ ᱵᱟᱹᱱᱩᱜ ᱛᱟᱞᱮᱭᱟ, ᱟᱞᱮ ᱛᱮᱦᱚᱸ ᱞᱮ ᱪᱚᱲᱟᱣ ᱫᱟᱲᱮᱭᱟᱜᱼᱟ᱾ ᱠᱟᱨᱚᱱ ᱫᱚ ᱦᱩᱭᱩᱜ ᱠᱟᱱᱟ, ᱟᱵᱚ ᱡᱩᱫᱤ ᱵᱚᱱ ᱵᱷᱤᱱᱟᱹᱜ ᱠᱟᱱᱟ, ᱥᱴᱮᱴᱚᱜ ᱠᱟᱱᱟ ᱱᱚᱣᱟ ᱵᱷᱮᱜᱟᱨ ᱛᱮ, ᱛᱚ ᱩᱲᱤᱥᱥᱟ ᱨᱮᱱᱟᱜ ᱢᱤᱫᱴᱟᱝ ᱟᱹᱰᱤ ᱢᱟᱨᱟᱝ ᱰᱤᱥᱴᱨᱤᱠᱴ ᱢᱟᱱᱮ ᱥᱟᱦᱟᱜ ᱠᱟᱱᱟ᱾ ᱟᱵᱚ ᱱᱚᱰᱮ ᱟᱹᱰᱤᱜᱟᱱ ᱢᱟᱭᱤᱱᱥ ᱠᱚ ᱢᱮᱱᱟᱜ ᱠᱟᱜᱼᱟ, ᱟᱹᱰᱤᱜᱟᱱ ᱡᱤᱱᱤᱥ ᱚᱱᱠᱟᱱᱟᱜ ᱢᱮᱱᱟᱜ ᱠᱟᱜᱼᱟ, ᱡᱟᱦᱟᱸ ᱠᱤ ᱱᱚᱰᱮ ᱠᱷᱚᱡ ᱟᱢᱫᱟᱱᱤ ᱦᱩᱭᱩᱜ ᱠᱟᱱᱟ, ᱥᱚᱨᱠᱟᱨᱮ ᱧᱟᱢᱮᱜᱼᱟ᱾ ᱟᱨ ᱱᱚᱰᱮ ᱯᱚᱯᱩᱞᱮᱥᱚᱱ ᱟᱹᱰᱤ ᱰᱷᱮᱨ ᱢᱮᱱᱟᱜ ᱠᱚᱣᱟ᱾ ᱚᱱᱟ ᱠᱷᱟᱹᱛᱤᱨ ᱱᱚᱣᱟ ᱠᱚᱥᱢᱤᱱ ᱠᱟᱞᱮ ᱵᱟᱝ ᱟᱲᱟᱜ ᱥᱟᱱᱟᱭᱮ ᱠᱟᱱᱟ᱾ ᱢᱮᱱᱠᱷᱟᱱ ᱟᱵᱚ ᱦᱚᱸ ᱵᱟᱝ ᱦᱟᱛᱟᱣ ᱵᱷᱳᱨ ᱟᱲᱟᱜ ᱦᱚᱲ ᱵᱟᱝ ᱠᱟᱱᱟ ᱵᱚᱱ᱾ ᱱᱚᱣᱟ ᱞᱟᱹᱲᱦᱟᱹᱭ ᱫᱚ ᱱᱚᱝᱠᱟ ᱜᱮ ᱪᱟᱹᱞᱩ ᱠᱚᱜᱼᱟ᱾ ᱮᱸᱰᱮ ᱱᱟᱜᱮ ᱟᱵᱚ ᱠᱟᱹᱴᱤᱡ ᱟᱵᱚᱣᱟᱜ ᱚᱫᱷᱤᱱ ᱨᱮᱵᱚᱱ ᱛᱟᱦᱮᱱᱟ᱾ ᱥᱟᱱᱛᱟᱲ ᱦᱚᱲ ᱚᱫᱷᱤᱱ ᱨᱮ ᱥᱟᱱᱛᱟᱲ ᱡᱩᱫᱤ ᱛᱟᱦᱮᱱᱟ, ᱢᱤᱫᱴᱮᱱ ᱠᱟᱛᱷᱟᱭ ᱟᱸᱡᱚᱢ ᱫᱟᱲᱮᱭᱟᱜᱼᱟ᱾ ᱟᱨ ᱡᱩᱫᱤ ᱟᱢ ᱥᱟᱱᱛᱟᱲ ᱦᱚᱲᱟᱜ ᱚᱫᱷᱤᱱ ᱨᱮ ᱵᱟᱢ ᱛᱟᱦᱮᱱᱟ, ᱡᱩᱫᱤ ᱚᱸᱰᱮ ᱫᱤᱠᱩᱭ ᱢᱟᱹᱞᱤᱠ ᱠᱚᱜᱼᱟᱭ ᱠᱤ ᱱᱚᱜᱼᱚᱭ ᱱᱚᱝᱠᱟᱱ ᱠᱚ ᱢᱟᱹᱞᱤᱠ ᱠᱚᱜᱼᱟ, ᱛᱚ ᱟᱵᱚ ᱫᱚ ᱟᱹᱰᱤ ᱱᱟᱪᱟᱨ ᱠᱚ ᱢᱚᱱᱮ ᱵᱚᱱᱟ᱾ ᱟᱹᱫᱤᱵᱟᱹᱥᱤ ᱦᱚᱲ ᱠᱟᱱᱟ ᱠᱚ, ᱵᱩᱨᱩ ᱯᱷᱟᱹᱰᱨᱩᱜ ᱨᱤᱱ ᱦᱚᱲ ᱠᱟᱱᱟ ᱠᱚ, ᱱᱩᱠᱩ ᱫᱚ ᱪᱮᱫ ᱠᱚ ᱪᱤᱠᱟᱹ ᱫᱟᱲᱮᱭᱟᱜᱼᱟ? ᱚᱱᱟ ᱠᱷᱟᱹᱛᱤᱨ ᱜᱮᱛᱚ ᱩᱱᱟᱹᱜ ᱥᱴᱨᱟᱭᱤᱠ, ᱩᱱᱟᱹᱜ ᱪᱤᱠᱟᱹ ᱯᱚᱨᱮ ᱦᱚᱸ ᱪᱮᱫ ᱦᱚᱸ ᱯᱷᱟᱭᱥᱞᱟ ᱜᱮ ᱵᱟᱹᱱᱩᱜᱼᱟ᱾ ᱪᱮᱫ ᱠᱚ ᱯᱷᱟᱭᱥᱞᱟᱭᱟ? ᱠᱟᱛᱷᱟ ᱫᱚ ᱦᱩᱭᱩᱜ ᱠᱟᱱᱟ ᱱᱚᱜᱼᱚᱭ ᱱᱚᱣᱟ, ᱟᱵᱚ ᱫᱚ ᱡᱩᱜᱮ ᱡᱩᱜᱮ ᱠᱷᱚᱡ ᱱᱟᱪᱟᱨ ᱠᱚ ᱢᱚᱱᱮ ᱟᱹᱜᱩ ᱠᱟᱜ ᱵᱚᱱᱟ᱾ ᱡᱚᱠᱷᱚᱱ ᱟᱵᱚᱣᱟᱜ ᱥᱴᱮᱴ ᱱᱚᱣᱟ ᱵᱚᱱ ᱧᱟᱢ ᱨᱩᱣᱟᱹᱲᱟ ᱠᱤ ᱟᱵᱚ ᱵᱚᱱ ᱦᱟᱛᱟᱣᱟ, ᱛᱚᱵᱮ ᱫᱚ ᱱᱚᱰᱮ ᱟᱵᱚᱭᱤᱡ ᱪᱤᱯ ᱢᱤᱱᱤᱥᱴᱟᱨ, ᱟᱵᱚᱨᱮᱱ ᱡᱷᱚᱛᱚ, ᱟᱵᱚᱨᱮᱱ ᱢᱟᱱᱮ A to Z ᱠᱚ ᱛᱟᱦᱮᱱᱟ᱾ ᱟᱨ ᱟᱵᱚᱨᱮᱱ ᱦᱚᱲᱟᱜ ᱠᱟᱛᱷᱟ ᱜᱮ ᱟᱵᱚ ᱵᱚᱱ ᱪᱚᱨᱪᱟᱭᱟ ᱩᱱ ᱡᱚᱠᱷᱟᱜ ᱫᱚ, ᱮᱴᱟᱜ ᱦᱚᱲᱟᱜ ᱠᱟᱛᱷᱟ ᱫᱚ ᱵᱟᱝ᱾ ᱵᱷᱟᱹᱵᱤ ᱤᱧ ᱤᱱᱟᱹ ᱚᱠᱛᱚ ᱨᱮᱫᱚ ᱠᱤᱪᱷᱩ ᱜᱟᱱ ᱠᱟᱹᱢᱤ ᱦᱚᱨᱟ ᱠᱚ ᱦᱩᱭ ᱫᱟᱲᱮᱭᱟᱜᱼᱟ᱾ ᱱᱤᱛ ᱥᱤᱪᱩᱭᱮᱥᱚᱱ ᱪᱤᱠᱟᱹᱜ ᱠᱟᱱᱟ, ᱧᱩᱛᱩᱢ ᱨᱮ, ᱠᱷᱟᱹᱞᱤ ᱧᱩᱛᱩᱢ ᱛᱮ ᱡᱮ ᱱᱩᱭ ᱫᱚ ᱨᱟᱥᱴᱨᱚᱯᱚᱛᱤ ᱠᱟᱱᱟᱭ ᱫᱨᱚᱯᱚᱫᱤ ᱟᱭᱳ, ᱨᱟᱥᱴᱨᱚ ᱧᱩᱛᱩᱢ ᱛᱮ, ᱪᱮᱫ ᱦᱚᱸ ᱟᱡᱟᱜ ᱦᱟᱛ ᱨᱮᱜᱮ ᱵᱟᱹᱱᱩᱜᱼᱟ, ᱯᱟᱣᱟᱨ ᱪᱮᱫ ᱦᱚᱸ ᱵᱟᱹᱱᱩᱜᱼᱟ᱾ ᱟᱪᱪᱷᱟ, ᱧᱩᱛᱩᱢ ᱪᱤᱯ ᱢᱤᱱᱤᱥᱴᱟᱨ, ᱨᱤᱢᱳᱴ ᱠᱚ ᱠᱚᱱᱴᱨᱳᱞᱮᱜᱼᱟ ᱚᱱᱟ ᱫᱤᱞᱞᱤ ᱥᱮᱫ ᱠᱷᱚᱡ᱾ MLA, MP, ᱡᱟᱦᱟᱸ ᱛᱤᱱᱟᱹᱜ ᱜᱮ, ᱡᱚᱛᱚ ᱧᱩᱛᱩᱢ ᱜᱮ᱾ ᱱᱩᱭ ᱫᱚ MLA, ᱱᱩᱭ ᱫᱚ MP᱾ ᱢᱮᱱᱠᱷᱟᱱ ᱚᱠᱚᱭᱟᱜ, ᱢᱟᱱᱮ, ᱟᱠᱚᱣᱟᱜ ᱢᱚᱱᱮ ᱛᱮᱫᱚ ᱪᱮᱫ ᱦᱚᱸ ᱵᱟᱠᱚ ᱪᱤᱠᱟᱹ ᱫᱟᱲᱮᱭᱟᱜ ᱠᱟᱱᱟ᱾ ᱡᱚᱛᱚ ᱨᱤᱢᱳᱴ ᱦᱟᱱᱛᱮ ᱠᱷᱚᱡ ᱠᱚ ᱠᱚᱱᱴᱨᱳᱞᱮᱜᱼᱟ᱾ ᱱᱩᱠᱩ ᱫᱚ ᱠᱤᱨᱤᱧᱟᱱ ᱴᱤᱵᱷᱤ, ᱴᱤᱵᱷᱤ ᱡᱟᱦᱟᱸ ᱞᱮᱠᱟ ᱨᱤᱢᱳᱴ ᱮᱢ ᱚᱛᱟ ᱜᱚᱫ ᱠᱟᱜᱼᱟ, ᱪᱟᱹᱞᱩᱜᱼᱟ, ᱨᱤᱢᱳᱴ ᱮᱢ ᱚᱛᱟᱭᱟ, ᱵᱚᱱᱫᱚᱜᱼᱟ, ᱚᱱᱮ ᱚᱱᱠᱟ᱾ ᱢᱮᱱᱠᱷᱟᱱ ᱡᱩᱫᱤ ᱟᱵᱚ ᱥᱴᱮᱴ ᱠᱚᱵᱚᱱ ᱧᱟᱢ ᱨᱩᱣᱟᱹᱲᱟ, ᱛᱚᱵᱮ ᱫᱚ ᱦᱩᱭ ᱫᱟᱲᱮᱭᱟᱜᱼᱟ ᱟᱵᱚ ᱫᱚ ᱴᱤᱵᱷᱤ ᱫᱚ ᱵᱟᱵᱚᱱ ᱵᱮᱱᱟᱜᱼᱟ, ᱟᱵᱚ ᱜᱮᱵᱚᱱ ᱨᱤᱢᱳᱴᱚᱜᱼᱟ, ᱟᱵᱚ ᱜᱮᱵᱚᱱ ᱚᱛᱟᱭᱟ, ᱟᱵᱚ ᱜᱮᱵᱚᱱ ᱚᱱᱟ, ᱟᱵᱚ ᱜᱮᱵᱚᱱ ᱚᱯᱟ᱾ ᱛᱚ ᱱᱚᱜᱼᱚ ᱱᱚᱝᱠᱟ ᱠᱟᱛᱷᱟ, ᱟᱹᱰᱤ ᱫᱩᱠ ᱨᱮᱱᱟᱜ ᱠᱟᱛᱷᱟ᱾ ᱥᱟᱱᱛᱟᱲ ᱠᱩᱲᱤ ᱪᱮᱛᱟᱱ ᱨᱮ ᱱᱟᱦᱟᱪᱟᱨ ᱱᱤᱛᱚᱜ ᱫᱷᱟᱹᱵᱤᱡ ᱪᱮᱫ ᱦᱚᱸ ᱯᱷᱟᱭᱥᱞᱟ ᱵᱟᱝ ᱦᱩᱭ ᱫᱟᱲᱮᱭᱟᱜ ᱠᱟᱱᱟ᱾ ᱱᱚᱣᱟ ᱟᱹᱰᱤ ᱫᱩᱠ ᱵᱩᱡᱷᱟᱹᱜ ᱠᱟᱱᱟ᱾ ᱪᱮᱫ ᱵᱚᱱ ᱪᱤᱠᱟᱹᱭᱟ ᱟᱜᱟᱢ ᱫᱤᱱ ᱨᱮ? ᱥᱮᱸᱜᱮᱞ ᱡᱩᱞᱩᱜᱼᱟ, ᱥᱮᱸᱜᱮᱞ᱾ ᱟᱨ ᱥᱮᱸᱜᱮᱞ ᱫᱚ ᱱᱚᱝᱠᱟᱱ ᱥᱮᱸᱜᱮᱞ, ᱡᱟᱦᱟᱸ ᱫᱚ ᱟᱫᱚ ᱤᱬᱤᱡ ᱜᱮ ᱵᱟᱝ ᱜᱟᱱᱚᱜᱼᱟ᱾ ᱟᱨ ᱡᱳᱨᱡᱟᱨ ᱢᱩᱞᱚᱠ ᱛᱟᱨ ᱡᱩᱫᱤ ᱵᱟᱵᱚᱱ ᱫᱮᱠᱷᱟᱣᱟ, ᱛᱚᱵᱮ ᱫᱚ ᱱᱚᱣᱟ ᱫᱤᱥᱚᱢ ᱨᱮ ᱟᱵᱚ ᱵᱟᱧᱪᱟᱣ ᱵᱟᱠᱷᱨᱟ ᱪᱮᱫ ᱦᱚᱸ ᱚᱫᱷᱤᱠᱟᱨ ᱵᱟᱹᱱᱩᱜ ᱛᱟᱵᱚᱱᱟ᱾ ᱟᱵᱚ ᱫᱚ ᱱᱚᱝᱠᱟ ᱜᱮᱠᱚ ᱠᱚᱪᱞᱚᱱ ᱵᱚᱱᱟ᱾ ᱵᱤᱨ ᱥᱤᱫᱩ ᱠᱟᱹᱱᱦᱩ ᱠᱟᱛᱷᱟ ᱩᱭᱦᱟᱹᱨᱟᱵᱚᱱ ᱟᱨ ᱟᱜᱟᱢ ᱫᱤᱱ ᱨᱮ ᱢᱟᱨᱟᱝ ᱢᱟᱨᱟᱝ ᱞᱟᱹᱲᱦᱟᱹᱭ ᱦᱩᱭ ᱨᱮᱱᱟᱜ ᱥᱚᱢᱵᱷᱟᱵᱚᱱᱟ ᱢᱮᱱᱟᱜ ᱠᱟᱜᱼᱟ᱾ ᱱᱩᱠᱩ ᱫᱩᱲᱩᱵ ᱠᱟᱛᱮ, ᱫᱷᱟᱨᱱᱟ ᱠᱟᱛᱮ ᱱᱩᱠᱩ ᱡᱮ ᱟᱵᱚ ᱱᱮᱭᱟᱭ ᱠᱚ ᱮᱢᱟ ᱵᱚᱱᱟ, ᱩᱠᱩᱨ ᱤᱧ ᱢᱟ ᱵᱟᱹᱧ ᱩᱭᱦᱟᱹᱨ ᱫᱟᱲᱮᱭᱟᱜ ᱠᱟᱱᱟ, ᱠᱩᱠᱢᱩ ᱛᱮᱦᱚᱸ ᱵᱟᱹᱧ ᱵᱷᱟᱹᱵᱤ᱾ ᱫᱮᱠᱷᱟ ᱡᱟᱣ ᱪᱮᱫ ᱪᱤᱠᱟᱹᱜ ᱠᱟᱱᱟ᱾ ᱟᱨ ᱵᱟᱠᱷᱟᱱ ᱫᱚ ᱟᱵᱚ ᱦᱚᱸ ᱟᱫᱚ ᱥᱮᱫᱟᱭ ᱞᱮᱠᱟᱜᱮ ᱟᱫᱚ ᱛᱤᱨᱮ ᱥᱟᱵ ᱦᱩᱭ ᱟᱵᱚᱱᱟ ᱞᱟᱥᱮᱨ ᱫᱷᱟᱨ ᱯᱤᱞᱪᱩ ᱠᱟᱹᱯᱤ᱾ ᱥᱟᱹᱨᱤᱜᱮ ᱵᱚᱭᱦᱟ ᱢᱤᱥᱤ ᱠᱚ, ᱩᱭᱦᱟᱹᱨ ᱟᱹᱪᱩᱨ ᱛᱟᱵᱚᱱ ᱯᱮ ᱵᱷᱟᱹᱜᱤ ᱴᱷᱤᱠ᱾ ᱟᱵᱚ ᱟᱹᱰᱤ ᱡᱳᱨ ᱠᱚ ᱠᱚᱪᱞᱚᱱᱮᱫ ᱵᱚᱱᱟ᱾ ᱛᱚ ᱱᱚᱣᱟ ᱵᱷᱤᱰᱤᱭᱳ ᱫᱚ ᱦᱟᱸᱜ ᱱᱚᱛᱮ ᱨᱮᱜᱮᱧ ᱢᱩᱪᱟᱹᱫᱮᱜᱼᱟ᱾ ᱠᱚᱢᱮᱱᱴ ᱛᱟᱵᱚᱱ ᱯᱮ ᱱᱚᱣᱟ ᱪᱮᱛᱟᱱ ᱨᱮ, ᱡᱟᱦᱟᱸᱭ ᱡᱟᱦᱟᱸ ᱞᱮᱠᱟ ᱵᱚᱱ ᱩᱭᱦᱟᱹᱨ ᱫᱟᱲᱮᱭᱟᱜ ᱠᱟᱱᱟ᱾ ᱢᱟ ᱮᱱᱠᱷᱟᱱ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾